ᱠᱷᱩᱡᱩᱪᱷᱤ, ᱚᱞᱪᱤᱠᱤ ᱚᱥᱛᱤᱛᱛᱚ ᱠᱷᱩᱡᱩᱪᱷᱤ᱾ ᱟᱡᱟᱜ ᱴᱷᱟᱶ ᱮ ᱠᱷᱚᱡᱚᱜ ᱠᱟᱱᱟ ᱚᱞᱪᱤᱠᱤ᱾ ᱚᱠᱟᱨᱮ ᱛᱟᱦᱮᱱᱟᱭ ᱚᱞᱪᱤᱠᱤ? ᱚᱱᱟᱨᱮ ᱚᱠᱟᱨᱮ ᱛᱟᱦᱮᱱᱟᱭ? ᱟᱵᱚᱣᱟᱜ ᱯᱟᱹᱨᱥᱤ ᱨᱮ ᱩᱱᱤ ᱵᱚᱱ ᱫᱚᱦᱚ ᱠᱟᱭᱟ, ᱜᱚᱪᱷᱟ ᱫᱚᱦᱚ ᱠᱟᱭᱟ ᱵᱚᱱ ᱚᱞᱪᱤᱠᱤ᱾ ᱟᱨ ᱚᱞᱪᱤᱠᱤ ᱯᱟᱹᱨᱥᱤ ᱜᱚᱪᱷᱟ ᱫᱚᱦᱚ ᱠᱟᱜᱼᱟᱭ, ᱵᱟᱸᱫᱤ ᱫᱚᱦᱚ ᱠᱟᱜᱼᱟᱭ᱾ ᱱᱚᱜᱼᱚ ᱱᱚᱣᱟ ᱠᱚᱨᱮ ᱚᱱᱟ ᱫᱚ ᱥᱟᱢᱴᱟᱣ ᱠᱟᱛᱮ ᱵᱚᱱ ᱫᱚᱦᱚ ᱠᱟᱜᱼᱟ, ᱮᱱᱠᱷᱟᱱ ᱟᱵᱚ ᱵᱟᱧᱪᱟᱣ ᱵᱚᱱ ᱛᱟᱦᱮᱱᱟ᱾ ᱮᱱᱠᱷᱟᱱ ᱫᱚ ᱱᱤᱛᱚᱜ ᱟᱵᱚᱣᱟᱜ ᱠᱟᱹᱢᱤ ᱦᱩᱭᱩᱜ ᱠᱟᱱᱟ ᱪᱮᱫ ᱱᱟᱦᱟᱜ ᱱᱤᱛᱚᱜ ᱵᱚᱱ ᱠᱟᱹᱢᱤᱭᱟ? ᱱᱚᱣᱟ ᱢᱟ ᱞᱟᱹᱠᱛᱤᱭᱟᱱ ᱡᱤᱱᱤᱥ ᱠᱟᱱᱟ ᱢᱮᱱᱛᱮ ᱵᱚᱱ ᱵᱟᱲᱟᱭ ᱠᱮᱜᱼᱟ᱾ ᱮᱱᱠᱷᱟᱱ ᱦᱤᱡᱩᱜ ᱠᱟᱱ ᱫᱤᱱ ᱨᱮ ᱟᱵᱚ ᱪᱮᱫ ᱵᱚᱱ ᱠᱟᱹᱢᱤᱭᱟ? ᱡᱚᱛᱚ ᱡᱤᱱᱤᱥ ᱱᱤᱛ ᱜᱮ ᱦᱟᱸᱜ ᱤᱧ ᱢᱮᱱ ᱠᱮᱜᱼᱟ, ᱛᱤᱱᱟᱹᱜ ᱜᱟᱱ ᱡᱤᱱᱤᱥ ᱫᱚ ᱟᱵᱚ ᱛᱮ ᱵᱟᱵᱚ ᱫᱟᱲᱮᱭᱟᱜᱼᱟ, ᱟᱵᱚ ᱥᱠᱩᱞ ᱵᱟᱵᱚ ᱪᱟᱹᱞᱩ ᱫᱟᱲᱮᱭᱟᱜᱼᱟ, ᱦᱳᱭᱛᱳ ᱛᱤᱱᱟᱹᱜ ᱜᱟᱱ ᱵᱚᱱ ᱪᱟᱹᱞᱩᱭᱮᱫ ᱜᱮᱭᱟ, ᱟᱹᱰᱤ ᱨᱟᱹᱥᱠᱟᱹ ᱨᱮᱭᱟᱜ ᱠᱟᱛᱷᱟ, ᱟᱹᱰᱤ ᱥᱟᱨᱦᱟᱣᱟᱱ ᱠᱟᱛᱷᱟ ᱠᱟᱱᱟ ᱡᱟᱦᱟᱸ ᱠᱚᱠᱚ ᱪᱟᱹᱞᱩᱭᱮᱫᱼᱟ ᱛᱟᱵᱚ᱾ ᱤᱠᱷᱟᱹᱱ ᱛᱤᱱᱟᱹᱜ ᱫᱤᱱ ᱚᱱᱟ ᱦᱟᱸᱜ ᱪᱟᱹᱞᱩᱜ ᱠᱟᱱᱟ ᱵᱟᱵᱚᱱ ᱢᱮᱱ ᱫᱟᱲᱮᱭᱟᱜ ᱠᱟᱱᱟ᱾ ᱡᱩᱫᱤ ᱪᱟᱞᱟᱣ ᱫᱟᱲᱮᱭᱟᱜ ᱠᱟᱱᱟ, ᱚᱱᱟ ᱵᱷᱤᱛᱤᱨ ᱨᱮ ᱪᱮᱫ ᱪᱤᱠᱟᱹᱜᱼᱟ, ᱛᱤᱱ ᱡᱚᱦᱚᱜ ᱨᱟᱹᱯᱩᱫᱚᱜᱼᱟ, ᱚᱱᱟ ᱫᱚ ᱠᱟᱹᱴᱤᱡ ᱤᱭᱟᱹ ᱦᱚᱸ ᱵᱚᱛᱚᱨ ᱦᱚᱸ ᱵᱩᱡᱷᱟᱹᱜ ᱜᱮᱭᱟ᱾ ᱡᱟᱦᱟᱸᱭ ᱪᱟᱞᱟᱣᱮᱫᱼᱟᱭ, ᱩᱱᱤ ᱟᱣᱟᱨᱰ ᱵᱚᱱ ᱮᱢ ᱠᱟᱛᱮ ᱵᱚᱱ ᱨᱟᱹᱥᱠᱟᱹ ᱦᱚᱪᱚᱭᱮ ᱠᱟᱱ ᱨᱮᱦᱚᱸ ᱱᱟᱜ, ᱩᱱᱤ ᱩᱭᱦᱟᱹᱨᱚᱜ ᱠᱟᱱᱟ ᱦᱤᱡᱩᱜ ᱠᱟᱱ ᱫᱤᱱ ᱨᱮ ᱪᱮᱫ ᱤᱧ ᱪᱤᱠᱟᱹ ᱫᱟᱲᱮᱭᱟᱜᱼᱟ᱾ ᱟᱫᱚ ᱵᱟᱨ ᱦᱚᱲᱟᱜ ᱜᱮ ᱩᱭᱦᱟᱹᱨ ᱢᱟ ᱛᱟᱦᱮᱱᱟ, ᱠᱚᱢᱩᱱᱤᱴᱤᱭᱟᱜ ᱩᱭᱦᱟᱹᱨ ᱛᱟᱦᱮᱱᱟ ᱟᱨ ᱜᱚᱵᱷᱢᱮᱱᱴ, ᱵᱟᱨ ᱦᱚᱲ ᱜᱮᱠᱤᱱ ᱤᱭᱟᱹ ᱫᱟᱲᱮᱭᱟᱜᱼᱟ᱾ ᱵᱷᱟᱥᱟ ᱟᱨ ᱥᱠᱨᱤᱯᱴ ᱫᱚ ᱵᱟᱨᱭᱟ ᱜᱮ ᱥᱚᱝᱥᱛᱷᱟ ᱢᱮᱱᱟᱜᱼᱟ ᱡᱟᱦᱟᱸ ᱠᱤᱱ ᱵᱟᱧᱪᱟᱣ ᱫᱚᱦᱚ ᱫᱟᱲᱮᱭᱟᱜᱼᱟ᱾ ᱟᱵᱚ ᱵᱚᱱ ᱵᱟᱧᱪᱟᱣ ᱠᱮᱭᱟ, ᱟᱵᱚᱣᱟᱜ ᱟᱨᱛᱷᱤᱠ ᱤᱭᱟᱹ ᱛᱟᱵᱚᱱ ᱵᱟᱹᱱᱩᱜᱼᱟ, ᱥᱚᱢᱵᱚᱞ ᱛᱟᱵᱚᱱ ᱵᱟᱹᱱᱩᱜᱼᱟ, ᱫᱟᱲᱮ ᱛᱟᱵᱚᱱ ᱵᱟᱹᱱᱩᱜᱼᱟ᱾ ᱟᱫᱚ ᱚᱱᱟ ᱡᱩᱫᱤ ᱟᱵᱚ ᱜᱚᱵᱷᱢᱮᱱᱴ ᱵᱚᱱ ᱜᱚᱜ ᱟᱭᱟ, ᱥᱚᱨᱠᱟᱨ ᱵᱚᱱ ᱜᱚᱜ ᱟᱭᱟ, ᱥᱚᱨᱠᱟᱨ ᱪᱮᱫ ᱮ ᱪᱤᱠᱟᱹᱭᱟ? ମୁଁ ତୁମକୁ ଅମୁକ ସ୍କୁଲର ଶିକ୍ଷକ ହିସାବରେ ନିଯୁକ୍ତ କଲି, ଆପଏଣ୍ଟମେଣ୍ଟ କରାହେଲା। ᱩᱱᱤ ᱚᱰᱟᱨ ᱮ ᱮᱢ ᱠᱮᱫ ᱠᱷᱟᱱ ᱫᱚᱱ ᱫᱚᱱ ᱛᱮ ᱚᱱᱟ ᱞᱮᱴᱟᱨ ᱥᱟᱵ ᱠᱟᱛᱮ ᱩᱱᱤ ᱥᱟᱱᱛᱟᱲ ᱠᱚᱲᱟ ᱵᱟᱠᱷᱟᱡ ᱡᱟᱦᱟᱸᱭ ᱥᱟᱱᱛᱟᱲ ᱚᱞᱪᱤᱠᱤ ᱵᱟᱲᱟᱭ ᱟᱠᱟᱫ, ᱩᱱᱤ ᱫᱚᱱ ᱫᱚᱱ ᱛᱮ DI office ᱮ ᱪᱟᱞᱟᱜᱼᱟ, CI office ᱮ ᱪᱟᱞᱟᱜᱼᱟ ᱡᱚᱭᱮᱱ ᱞᱟᱹᱜᱤᱫ᱾ ᱟᱨ ᱩᱱᱤ ᱡᱚᱭᱮᱱᱟᱭ, ᱟᱨ ᱦᱟᱸᱰᱮ ᱚᱱᱟ ᱥᱚᱨᱠᱟᱨ ᱱᱟᱦᱟᱜ ᱥᱠᱩᱞ ᱮ ᱵᱮᱱᱟᱣ ᱟᱠᱟᱫ, ᱚᱸᱰᱮ ᱢᱟᱥᱴᱟᱨᱚᱜ ᱢᱮ᱾ ᱟᱨ ᱚᱸᱰᱮ ᱡᱩᱫᱤ ᱱᱟᱦᱟᱜ ᱤᱭᱟᱹ ᱤᱝᱨᱮᱡᱽ ᱥᱚᱨᱠᱟᱨ ᱦᱚᱸ ᱚᱱᱠᱟ ᱜᱮ ᱠᱚᱨᱟᱣᱮᱫ ᱛᱟᱦᱮᱸᱫ, ᱢᱟᱲᱟᱝ ᱪᱷᱟᱛᱨᱚ ᱫᱚ ᱵᱟᱭ ᱧᱟᱢᱮᱫ ᱠᱚᱣᱟ ᱛᱟᱦᱮᱸᱫ, ᱢᱟᱲᱟᱝ ᱢᱟᱥᱴᱟᱨ ᱮ ᱟᱯᱚᱭᱮᱱᱴ ᱮᱫ ᱠᱚᱣᱟ ᱛᱟᱦᱮᱸᱫ᱾ ᱛᱟᱨᱯᱚᱨᱮ ᱤᱝᱨᱮᱡᱽ ᱥᱚᱨᱠᱟᱨ ᱡᱚᱦᱚᱜ ᱫᱚ ᱤᱱ ᱡᱮᱱᱟᱨᱮᱞ ᱡᱚᱛᱚ ᱜᱮ ᱥᱴᱟᱭᱯᱮᱱᱰ ᱮ ᱮᱢᱟ ᱠᱚ ᱠᱟᱱ ᱛᱟᱦᱮᱸᱫ᱾ ᱪᱮᱫ ᱞᱟᱹᱜᱤᱫ? ᱚᱠᱚᱭ ᱦᱚᱸ ᱵᱟᱠᱚ ᱦᱤᱡᱩᱜ ᱠᱟᱱ ᱛᱟᱦᱮᱸᱫ ᱚᱞᱚᱜ᱾ ᱟᱫᱚ ᱪᱷᱟᱛᱨᱚ ᱢᱟᱲᱟᱝ ᱚᱲᱟᱜ ᱮ ᱵᱮᱱᱟᱣᱮᱫᱼᱟ, ᱥᱠᱩᱞ ᱚᱲᱟᱜ, ᱢᱟᱥᱴᱟᱨ ᱮ ᱵᱮᱱᱟᱣᱮᱫ ᱠᱚᱣᱟ, ᱛᱟᱨᱯᱚᱨᱮ ᱵᱚᱱ ᱧᱮᱞ ᱠᱚᱣᱟ ᱜᱤᱫᱽᱨᱟᱹ ᱛᱤᱱᱟᱹᱜ ᱵᱚᱱ ᱯᱟᱲᱦᱟᱣ ᱠᱚᱣᱟ ᱱᱟᱦᱟᱜ᱾ ᱛᱟᱢ ᱜᱤᱫᱽᱨᱟᱹ ᱡᱩᱫᱤ ᱵᱟᱠᱚ ᱦᱤᱡᱩᱜ ᱠᱟᱱᱟ, ᱪᱮᱫ ᱞᱟᱹᱜᱤᱫ ᱵᱟᱠᱚ ᱦᱤᱡᱩᱜ ᱠᱟᱱᱟ? ᱥᱴᱟᱭᱯᱮᱱᱰ ᱮᱢᱟ ᱠᱚ ᱢᱮ᱾ ᱟᱫᱚ ᱥᱚᱨᱠᱟᱨ ᱫᱚ ᱩᱱᱤ ᱴᱷᱮᱡ ᱫᱚ ᱟᱡ ᱫᱚ ᱚᱲᱟᱜ ᱚᱱᱩᱥᱴᱷᱟᱱ ᱦᱚᱸᱭ ᱵᱮᱱᱟᱣ ᱫᱟᱲᱮᱭᱟᱜᱼᱟ, ᱴᱤᱪᱟᱨᱥ ᱦᱚᱸᱭ ᱟᱯᱚᱭᱮᱱᱴᱢᱮᱱᱴ ᱫᱟᱲᱮᱭᱟᱠᱚᱣᱟ, ᱟᱨ ᱜᱤᱫᱽᱨᱟᱹ ᱦᱚᱸ ᱱᱚᱜᱼᱚ ᱱᱚᱝᱠᱟ ᱥᱴᱟᱭᱯᱮᱱᱰ ᱫᱮᱠᱷᱟᱣ ᱠᱟᱛᱮ ᱱᱤᱛᱚᱜ ᱢᱟ ᱦᱟᱱᱮ ᱢᱤᱰ ᱰᱮ ᱢᱤᱞ ᱠᱚ ᱪᱮᱫ ᱠᱚ ᱮᱢᱟ ᱠᱚ ᱠᱟᱱᱟ, ᱚᱱᱠᱟᱛᱮ ᱜᱤᱫᱽᱨᱟᱹᱭ ᱤᱫᱤᱭᱮᱫ ᱠᱚᱣᱟ, ᱜᱤᱫᱽᱨᱟᱹ ᱜᱮᱥᱮ ᱠᱚ ᱪᱟᱞᱟᱜ ᱠᱟᱱᱟ, ᱟᱵᱚ ᱵᱟᱵᱚ ᱦᱚᱲ ᱫᱟᱲᱮᱭᱟᱜ ᱠᱟᱱᱟ, ᱚᱱᱟ ᱫᱚ ᱵᱷᱤᱱᱟᱹ ᱠᱟᱛᱷᱟ᱾ ᱥᱚᱨᱠᱟᱨ ᱟᱡᱟᱜ ᱫᱟᱭᱤᱛᱛᱚ ᱫᱚ ᱵᱮᱥ ᱜᱮ ᱠᱚᱨᱟᱣᱮᱫᱼᱟ, ᱟᱨ ᱚᱱᱟ ᱜᱟᱱ ᱛᱤᱱᱟᱹᱜ ᱜᱟᱱ ᱥᱩᱵᱤᱫᱷᱟ ᱛᱟᱦᱮᱸ ᱞᱮᱱᱠᱷᱟᱱ ᱟᱵᱚ ᱫᱟᱹᱵᱤ ᱦᱚᱸᱵᱚᱱ ᱫᱟᱹᱵᱤ ᱫᱟᱲᱮᱭᱟᱜᱼᱟ᱾ ᱡᱮ ᱟᱢ ᱥᱠᱩᱞᱮᱢ ᱠᱷᱩᱞᱟᱹᱣ ᱟᱠᱟᱫ ᱠᱚᱣᱟ, ᱚᱞᱪᱤᱠᱤ ᱢᱟᱥᱴᱟᱨ ᱢᱮᱱᱟᱜ ᱠᱚᱣᱟ, ᱜᱤᱫᱽᱨᱟᱹ ᱪᱮᱫ ᱞᱟᱹᱜᱤᱫ ᱵᱟᱢ ᱤᱭᱟᱹᱭᱮᱫ ᱠᱚᱣᱟ? ᱟᱢ ᱚᱱᱠᱟᱱᱟᱜ ᱡᱳᱡᱚᱱᱟ ᱠᱚᱨᱟᱣ ᱢᱮ, ᱡᱟᱦᱟᱸ ᱡᱳᱡᱚᱱᱟ ᱤᱫᱤ ᱠᱟᱛᱮ ᱜᱤᱫᱽᱨᱟᱹ ᱟᱠᱚ ᱴᱷᱮᱱ ᱠᱚ ᱪᱟᱞᱟᱜᱼᱟ, ᱟᱵᱚ ᱦᱚᱸᱵᱚᱱ ᱵᱩᱡᱷᱟᱹᱣᱟ ᱡᱮ ᱚᱞᱪᱤᱠᱤ ᱫᱚᱨᱠᱟᱨ ᱠᱟᱱᱟ ᱢᱮᱱᱛᱮ᱾ ᱟᱫᱚ ᱚᱱᱟ ᱥᱚᱨᱠᱟᱨ ᱴᱷᱮᱱ ᱡᱩᱫᱤ ᱫᱟᱭᱤᱛᱛᱚ ᱵᱚᱱ ᱮᱢ ᱫᱟᱲᱮᱭᱟᱜᱼᱟ, ᱮᱱᱠᱷᱟᱱ ᱫᱚ ᱚᱱᱟ ᱟᱹᱰᱤ ᱢᱟᱨᱟᱝ ᱟᱪᱤᱵᱷᱢᱮᱱᱴ ᱦᱩᱭᱩᱜᱼᱟ᱾ ᱟᱫᱚ ᱚᱱᱟ ᱡᱮᱢᱚᱱ ᱦᱤᱡᱩᱜ ᱠᱟᱱ 100 ᱥᱮᱨᱢᱟ ᱫᱚ ᱵᱟᱝᱟ, ᱟᱞᱚ ᱵᱚ ᱥᱮᱴᱮᱨ ᱦᱚᱪᱚᱣᱟᱜ ᱢᱟ᱾ ᱟᱨ ᱚᱱᱟ 2-3 ᱵᱚᱨᱥᱚ ᱵᱷᱤᱛᱤᱨ ᱨᱮᱜᱮ ᱚᱱᱟ ᱵᱚᱱ ᱥᱚᱨᱠᱟᱨ ᱵᱚᱱ ᱤᱭᱟᱹ ᱦᱚᱪᱚᱭᱮ ᱢᱟ, ᱠᱚᱨᱟᱣ ᱦᱚᱪᱚᱭᱮ ᱢᱟ ᱵᱚᱱ᱾ ᱟᱢ ᱥᱠᱩᱞ ᱵᱮᱱᱟᱣ ᱢᱮ, ᱴᱤᱪᱟᱨᱥ ᱟᱯᱚᱭᱮᱱᱴᱢᱮᱱᱴ ᱢᱮ᱾ ᱟᱹᱰᱤ ᱡᱳᱨ ᱠᱚ ᱵᱤᱨᱳᱫᱷᱮᱜᱼᱟ ᱮᱴᱟᱜ ᱠᱚᱫᱚ᱾ ᱚᱱᱟ MSCB ᱡᱟᱦᱟᱸ ᱵᱟᱨᱤᱯᱟᱫᱟ ᱨᱮ ᱚᱞᱪᱤᱠᱤ ᱤᱭᱟᱹ ᱯᱨᱚᱯᱷᱮᱥᱚᱨ ᱠᱚ ᱟᱯᱚᱭᱮᱱᱴᱢᱮᱱᱴ ᱮᱱᱟ, ᱚᱱᱮ ᱩᱱ ᱡᱚᱦᱚᱜ ᱦᱚᱸᱠᱚ ᱵᱤᱨᱳᱫᱷ ᱠᱮᱜᱼᱟ᱾ ᱰᱚᱠᱴᱚᱨ ᱵᱤᱥᱣᱟᱥ ᱢᱮᱱᱛᱮ VC ᱛᱟᱦᱮᱸ ᱠᱟᱱᱟᱭ ᱛᱟᱦᱮᱱ, ᱵᱷᱟᱭᱤᱥ ᱪᱟᱱᱥᱮᱞᱚᱨ ᱮ ᱛᱟᱦᱮᱸ ᱠᱟᱱᱟ, ᱩᱱᱤ ᱰᱤᱠᱞᱮᱭᱟᱨ ᱠᱮᱜᱼᱟ ᱠᱤ ᱦᱚᱸ ᱱᱚᱰᱮ ᱚᱞᱪᱤᱠᱤ ᱱᱚᱣᱟ ᱠᱚᱞᱮᱡᱽ ᱨᱮ ᱯᱟᱲᱦᱟᱣ ᱦᱩᱭᱩᱜᱼᱟ᱾ ᱢᱮᱛᱟᱭ ᱠᱟᱱᱟ ᱠᱚ, "ᱟᱨᱮ, ᱟᱢ ᱠᱚᱞᱮᱡᱽ ᱨᱮ ᱢᱟᱲᱟᱝ ᱚᱞᱪᱤᱠᱤᱢ ᱯᱟᱲᱦᱟᱣ ᱜᱚᱫᱟ, ᱚᱠᱟ ᱞᱮᱠᱟᱱ VC ᱠᱟᱱᱟᱢ?" ᱟᱠᱚᱣᱟᱜ ᱯᱨᱟᱭᱢᱟᱨᱤ ᱞᱮᱵᱮᱞ ᱨᱮᱜᱮ ᱵᱟᱠᱚ ᱯᱟᱲᱦᱟᱣ ᱟᱠᱟᱱᱟ, ᱚᱸᱰᱮ ᱵᱟᱠᱚ ᱤᱭᱟᱹ ᱟᱠᱟᱜᱼᱟ ᱚᱞᱪᱤᱠᱤ, ᱟᱨ ᱦᱟᱱᱟ ᱠᱚᱞᱮᱡᱽ ᱨᱮ ᱟᱢᱮᱢ ᱯᱟᱲᱦᱟᱣ ᱜᱚᱫ ᱠᱚᱣᱟ, ᱚᱸᱰᱮ ᱴᱤᱪᱟᱨᱥ ᱮᱢ ᱤᱭᱟᱹ ᱠᱮᱜᱼᱟ, ᱪᱮᱫ ᱞᱮᱠᱟᱨᱮᱢ ᱰᱤᱠᱞᱮᱭᱟᱨ ᱠᱮᱜᱼᱟ, ᱨᱤᱠᱚᱜᱱᱟᱭᱤᱡᱽ ᱠᱮᱜᱼᱟᱢ ᱚᱞᱪᱤᱠᱤ? ᱩᱱᱤ ᱪᱮᱫ ᱮ ᱢᱮᱛᱟ ᱠᱮᱭᱟ? ᱢᱮᱛᱟ ᱠᱚᱣᱟ, ᱵᱟᱲᱟᱭᱟᱵᱚᱱ ᱛᱟᱵᱚᱱ, ᱢᱮᱛᱟ ᱠᱟᱱᱟᱭ, ᱠᱚᱢᱯᱩᱴᱟᱨ ᱡᱚᱠᱷᱚᱱ ᱵᱮᱱᱟᱣ ᱮᱱᱟ, ᱚᱠᱟᱨᱮ ᱢᱟᱲᱟᱝ ᱠᱚ ᱞᱟᱹᱭ ᱠᱮᱜᱼᱟ, ᱯᱟᱲᱦᱟᱣ ᱠᱮᱜᱼᱟ ᱠᱚ, ᱞᱟᱹᱭᱟᱹᱧ ᱯᱮ᱾ ᱪᱮᱫ 4 ᱠᱞᱟᱥ ᱨᱮ ᱢᱟᱲᱟᱝ ᱠᱚ ᱯᱟᱲᱦᱟᱣ ᱟᱠᱟᱫ? 5 ᱠᱞᱟᱥ ᱨᱮ ᱢᱟᱲᱟᱝ ᱠᱚ ᱯᱟᱲᱦᱟᱣ ᱟᱠᱟᱫ? ᱠᱚᱢᱯᱩᱴᱟᱨ ᱠᱟᱹᱢᱤ ᱦᱚᱸᱛᱚ ᱵᱟᱠᱚ ᱵᱟᱲᱟᱭ ᱛᱟᱦᱮᱱᱟ, ᱠᱚᱢᱯᱩᱴᱟᱨ ᱪᱮᱫ ᱠᱟᱱᱟ ᱵᱟᱠᱚ ᱵᱟᱲᱟᱭ ᱛᱟᱦᱮᱱᱟ᱾ ᱚᱱᱟ ᱦᱚᱸᱛᱚ ᱦᱟᱱᱟ ᱠᱚᱞᱮᱡᱽ ᱞᱮᱵᱮᱞ ᱠᱷᱚᱱ ᱜᱮ ᱮᱦᱚᱵ ᱟᱠᱟᱱᱟ᱾ ᱩᱱᱤ ᱚᱱᱟ ᱠᱟᱛᱷᱟ ᱜᱮ ᱢᱮᱛᱟᱜ ᱠᱚᱣᱟᱭ ᱡᱮ ᱚᱱᱟ ᱡᱚᱠᱷᱚᱱ ᱠᱚᱞᱮᱡᱽ ᱞᱮᱵᱮᱞ ᱠᱷᱚᱱ ᱦᱚᱸ ᱦᱩᱭ ᱫᱟᱲᱮᱭᱟᱜ ᱠᱟᱱᱟ, ᱴᱷᱤᱠ ᱜᱮᱭᱟ, ᱱᱤᱛᱚᱜ ᱚᱞᱪᱤᱠᱤ ᱵᱟᱠᱚ ᱵᱟᱲᱟᱭ ᱟᱠᱟᱫ, ᱚᱱᱟ ᱠᱚᱞᱮᱡᱽ ᱨᱮ ᱟᱵᱚ ᱪᱮᱫ ᱞᱮᱠᱟ ᱨᱮ ᱵᱟᱵᱚ ᱯᱟᱲᱦᱟᱣ ᱫᱟᱲᱮᱭᱟᱜᱼᱟ? ᱠᱚᱞᱮᱡᱽ ᱨᱮᱠᱚ ᱯᱟᱲᱦᱟᱣᱟ ᱛᱚᱵᱮ ᱨᱮ ᱪᱮ ᱢᱟᱥᱴᱟᱨ ᱫᱚᱠᱚ ᱚᱰᱚᱠᱚᱜᱼᱟ? ᱟᱢ ᱪᱟᱨ ᱠᱞᱟᱥ ᱨᱮ ᱯᱟᱲᱦᱟᱣ ᱠᱟᱛᱮ ᱚᱠᱚᱭ ᱱᱟᱦᱟᱜ ᱩᱱᱤ ᱱᱟᱦᱟᱜ ᱜᱤᱫᱽᱨᱟᱹ ᱱᱟᱦᱟᱜ ᱢᱟᱥᱴᱚᱨ ᱜᱚᱫᱮᱭᱟ ᱥᱚᱸᱜᱮ, ᱩᱱᱤ ᱦᱟᱱᱟ ᱠᱚᱞᱮᱡᱽ ᱦᱟᱹᱵᱤᱡ ᱮᱢ ᱛᱟᱺᱜᱤ ᱦᱚᱪᱚᱭᱮᱭᱟ᱾ ᱟᱫᱚ ᱚᱱᱟ ᱢᱟᱫᱽᱫᱷᱚᱢ ᱛᱮᱦᱚᱸ, ᱚᱱᱟ ᱡᱩᱠᱛᱤ ᱛᱮᱦᱚᱸ ᱩᱱᱤ ᱠᱚᱞᱮᱡᱽ ᱨᱮ ᱯᱨᱚᱯᱷᱮᱥᱚᱨ ᱮ ᱟᱯᱚᱭᱮᱱᱴᱢᱮᱱᱴ ᱫᱟᱲᱮᱭᱟᱜ ᱠᱚᱣᱟ ᱟᱨ ᱠᱚᱞᱮᱡᱽ ᱨᱮ ᱚᱞᱪᱤᱠᱤ ᱪᱟᱹᱞᱩ ᱫᱟᱲᱮᱭᱟᱜᱼᱟ᱾ ᱟᱫᱚ ᱱᱚᱛᱮ ᱦᱚᱸ ᱚᱱᱠᱟ ᱥᱚᱨᱠᱟᱨ ᱡᱩᱫᱤ ᱪᱟᱦᱟᱣᱟᱭ, ᱥᱚᱨᱠᱟᱨᱮ ᱪᱟᱦᱟᱣ ᱠᱷᱟᱡ ᱫᱚ ᱡᱚᱛᱚᱣᱟᱜ ᱦᱩᱭ ᱫᱟᱲᱮᱭᱟᱜᱼᱟ᱾ ᱟᱨ ᱟᱵᱚ ᱵᱚᱱ ᱪᱟᱦᱟᱣ ᱠᱷᱟᱡ ᱫᱚ ᱪᱟᱦᱟᱣ ᱨᱮᱦᱚᱸ ᱵᱚᱱ ᱟᱹᱰᱤ ᱜᱟᱱ ᱵᱟᱭ ᱦᱩᱭ ᱫᱟᱲᱮᱭᱟᱜᱼᱟ᱾ ᱚᱱᱟ ᱞᱟᱹᱜᱤᱫ ᱟᱵᱚᱣᱟᱜ ᱫᱟᱭᱤᱛᱛᱚ ᱛᱟᱦᱮᱱᱟ ᱥᱚᱨᱠᱟᱨ ᱪᱮᱫ ᱞᱮᱠᱟᱨᱮ ᱚᱱᱟ ᱠᱚᱫᱚ ᱵᱚᱱ ᱮᱢᱟ᱾ ᱟᱪᱪᱷᱟ, ᱦᱚᱸ, ᱟᱹᱰᱤ ᱥᱚᱸᱜᱮ ᱱᱟᱜ ᱤᱧ ᱪᱟᱵᱟᱭᱟ᱾ ᱟᱫᱚ ᱱᱚᱣᱟ ᱢᱩᱪᱟᱹᱫ ᱥᱚᱢᱚᱭ ᱨᱮᱫᱚ ᱚᱱᱠᱟ ᱜᱮ ᱦᱩᱭᱩᱜᱼᱟ, ᱫᱷᱳᱨᱡᱚ ᱡᱚᱛᱚ ᱦᱚᱲᱟᱜ ᱠᱟᱹᱴᱤᱡ ᱠᱚᱢ ᱧᱚᱜ ᱠᱚᱜᱼᱟ ᱛᱚ, ᱟᱨ ᱥᱚᱢᱚᱭ ᱦᱚᱸ ᱯᱟᱨᱚᱢ ᱤᱫᱤ ᱠᱚᱜᱼᱟ᱾ ᱟᱫᱚ ᱚᱱᱟ ᱠᱚᱫᱚ ᱵᱟᱢ ᱨᱚᱲ ᱫᱟᱲᱮᱭᱟᱜᱼᱟ᱾ ᱟᱫᱚ ᱮᱱᱛᱮ ᱨᱮᱦᱚᱸ ᱪᱮᱫ ᱵᱚᱱ ᱠᱟᱹᱢᱤᱭᱟ, ᱚᱱᱟ ᱠᱚ ᱯᱷᱟᱴᱟᱯᱷᱟᱴᱤ ᱨᱚᱲ ᱤᱫᱤᱭᱟ᱾ ᱦᱮᱸ, Santali Sahitya Academy in Odisha, ᱟᱵᱚ ᱵᱚᱱ ᱠᱷᱚᱡᱚᱜ ᱠᱟᱱᱟ ᱥᱟᱱᱛᱟᱲᱤ ᱥᱟᱦᱤᱛᱛᱚ ᱮᱠᱟᱰᱮᱢᱤ ᱳᱰᱤᱥᱟ ᱨᱮ ᱵᱮᱱᱟᱣ ᱟᱵᱚᱱ ᱢᱟ᱾ ᱥᱟᱝᱥᱠᱨᱤᱛᱤᱠᱚ ᱮᱠᱟᱰᱮᱢᱤ ᱵᱮᱱᱟᱣ ᱟᱵᱚᱱ ᱢᱟ ᱳᱰᱤᱥᱟ ᱨᱮ᱾ ᱳᱰᱤᱥᱟ ᱨᱮ ᱱᱚᱣᱟ ᱠᱚᱱᱯᱷᱟᱨᱮᱱᱥ ᱦᱩᱭᱩᱜ ᱠᱟᱱ ᱠᱷᱟᱹᱛᱤᱨ ᱛᱮ ᱞᱤᱢᱤᱴ ᱳᱰᱤᱥᱟ ᱨᱮᱭᱟᱜ ᱜᱤᱧ ᱢᱮᱱᱮᱫᱼᱟ᱾ ᱦᱮᱸ, immediate appointment of Santali teacher in all school and colleges. ᱟᱢ ᱥᱠᱩᱞ ᱠᱚᱞᱮᱡᱽ ᱨᱮ ᱞᱚᱜᱚᱱ ᱴᱤᱪᱟᱨᱥ ᱟᱯᱚᱭᱮᱱᱴᱢᱮᱱᱴ ᱠᱚ᱾ ᱚᱸᱰᱮ ᱠᱷᱚᱱᱟᱜ ᱦᱩᱭᱩᱜ ᱠᱟᱱᱟ more seat availability at Baripada City School. ᱵᱟᱨᱤᱯᱚᱫᱟ ᱨᱮ ᱡᱟᱦᱟᱸ ᱚᱞᱪᱤᱠᱤ ᱴᱤᱪᱟᱨᱥ ᱨᱮᱭᱟᱜ ᱥᱠᱩᱞ ᱮ ᱤᱭᱟᱹ ᱟᱠᱟᱫ ᱵᱚᱱᱟ, ᱚᱸᱰᱮ ᱟᱨᱦᱚᱸ ᱥᱤᱴ ᱨᱮ ᱟᱞᱮ ᱮᱢᱟ ᱞᱮ ᱢᱮ᱾ Appointment of lecturer through NET conducted by UGC. UGC ᱡᱟᱦᱟᱸ ᱴᱤᱪᱟᱨᱥ ᱠᱚ ᱟᱯᱚᱭᱮᱱᱴᱢᱮᱱᱴᱚᱜ ᱠᱟᱱᱟ, ᱩᱱᱠᱩ ᱚᱱᱟ ᱱᱮᱴ ᱢᱟᱫᱽᱫᱷᱚᱢ ᱛᱮ, ᱚᱱᱟ UGC ᱫᱚᱨᱢᱟ ᱦᱤᱥᱟᱹᱵ ᱛᱮ, UGC ᱨᱮᱭᱟᱜ ᱨᱩᱞ ᱦᱤᱥᱟᱹᱵ ᱛᱮ ᱩᱱᱠᱩ ᱯᱚᱨᱤᱠᱠᱷᱟ ᱠᱚ ᱮᱢᱟ ᱟᱨ ᱚᱱᱟ ᱥᱩᱡᱳᱜᱽ ᱮ ᱮᱢᱟ ᱠᱚ ᱢᱮ ᱠᱚᱞᱮᱡᱽ ᱨᱮ ᱯᱨᱚᱯᱷᱮᱥᱚᱨ ᱞᱟᱹᱜᱤᱫ᱾ Acceptance of facility of interpreter at assembly and court, judge of court in Santali. ᱚᱸᱰᱮ ᱵᱟᱞᱮ ᱵᱩᱡᱷᱟᱹᱣ ᱫᱟᱲᱮᱭᱟᱜ ᱠᱟᱱᱟ ᱪᱮᱫ ᱯᱮ ᱵᱤᱪᱟᱹᱨᱮᱜᱼᱟ᱾ ᱥᱮᱫᱟᱭ ᱚᱱᱠᱟᱛᱮ ᱥᱤᱫᱩ ᱠᱟᱹᱱᱦᱩ ᱠᱚ ᱩᱱᱠᱩ ᱠᱚ ᱟᱹᱰᱤ ᱥᱚᱠᱛᱚ ᱯᱮ ᱤᱭᱟᱹ ᱟᱠᱟᱫ ᱠᱚᱣᱟ, ᱫᱟᱞ ᱟᱠᱟᱫ ᱠᱚᱣᱟ ᱯᱮ, ᱞᱟᱥᱴ ᱨᱮᱯᱮ ᱯᱟᱹᱥᱤ ᱟᱠᱟᱫ ᱠᱚᱣᱟ᱾ ᱱᱚᱰᱮ ᱦᱚᱸ ᱟᱞᱮ ᱵᱷᱟᱥᱟ ᱵᱟᱞᱮ ᱵᱩᱡᱷᱟᱹᱣ ᱫᱟᱲᱮᱭᱟᱜ ᱠᱟᱱᱟ, ᱟᱞᱮᱭᱟᱜ ᱵᱷᱟᱥᱟ ᱛᱮ ᱤᱭᱟᱹᱭ ᱯᱮ᱾ ᱟᱨ ᱚᱸᱰᱮ ᱫᱚ ᱵᱷᱟᱥᱟ ᱠᱚ ᱦᱟᱛᱟᱣ ᱠᱮᱫ ᱠᱷᱟᱱ ᱚᱞᱪᱤᱠᱤ ᱦᱚᱸ ᱚᱸᱰᱮ ᱫᱚ ᱟᱠᱚ ᱵᱟᱫᱽᱫᱷᱚ ᱟᱠᱚ᱾ ᱦᱮᱸ, writing Ol Chiki in railway sign and in tribal dominated area. ᱜᱚᱢᱠᱮ ᱛᱤᱠᱤᱱ IRS ᱢᱮᱱᱟᱜ ᱠᱤᱱᱟ, ᱢᱟ ᱟᱫᱚ ᱟᱹᱵᱤᱱ ᱦᱚᱸ ᱚᱱᱛᱮ ᱚᱠᱟ ᱥᱮᱫ ᱨᱮ ᱨᱮᱞᱣᱮ ᱤᱭᱟᱹ ᱠᱚᱨᱮ ᱵᱤᱱ ᱚᱞ ᱟᱵᱚᱱᱟ᱾ ᱦᱮᱸ, ᱟᱫᱚ ᱚᱱᱟ ᱠᱚᱦᱚᱸ ᱠᱟᱹᱴᱤᱡ ᱯᱨᱚᱥᱟᱨ ᱮᱱᱰ ᱯᱨᱚᱪᱟᱨ ᱦᱩᱭ ᱧᱚᱜᱚᱜᱼᱟ ᱚᱞᱪᱤᱠᱤ ᱛᱮ᱾ ᱦᱮᱸ, acceptance of Ol Chiki in OPSC, Odisha Public Service Commission ᱨᱮ᱾ ᱡᱷᱟᱲᱠᱷᱚᱸᱰ ᱨᱮᱭᱟᱜ ᱢᱟ ᱚᱱᱮ ᱱᱟᱜ ᱪᱤᱴᱷᱤᱧ ᱟᱹᱜᱩ ᱟᱠᱟᱫᱼᱟ, ᱳᱰᱤᱥᱟ ᱨᱮᱫᱚ ᱵᱤᱞᱠᱩᱞ ᱱᱟᱦᱟᱜ ᱵᱟᱭ ᱮᱢ ᱟᱠᱟᱫ ᱵᱚᱱᱟ᱾ ᱟᱫᱚ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ ᱨᱮᱦᱚᱸ ᱚᱱᱟ ᱫᱟᱣ ᱮᱢᱟ ᱵᱚᱱ ᱠᱷᱟᱡ ᱫᱚ ᱚᱱᱟ ᱪᱟᱹᱞᱩ ᱤᱫᱤᱜᱼᱟ᱾ ᱦᱮᱸ, Award of Santali Writer from Odisha Sahitya Academy, Sahitya academy ᱵᱮᱱᱟᱣ ᱵᱚᱱ ᱰᱤᱢᱟᱱᱰ ᱠᱮᱜᱼᱟ, ᱟᱨ ᱚᱸᱰᱮ ᱥᱟᱦᱤᱛᱛᱚ ᱮᱠᱟᱰᱮᱢᱤ ᱠᱷᱚᱱᱟᱜ ᱨᱟᱭᱴᱟᱨᱥ, ᱟᱵᱚᱨᱮᱱ ᱨᱟᱭᱴᱟᱨᱥ ᱠᱚ ᱚᱱᱟ ᱨᱟᱹᱥᱠᱟᱹ ᱦᱚᱪᱚ ᱠᱚ ᱞᱟᱹᱜᱤᱫ ᱩᱱᱠᱩ ᱮᱢᱟ ᱠᱚᱢᱟ᱾ Award to contributor of Santal Sanskriti from Odisha Cultural Academy, ᱚᱱᱟ ᱠᱟᱞᱪᱟᱨᱟᱞ ᱮᱠᱟᱰᱮᱢᱤ ᱡᱟᱦᱟᱸ ᱵᱮᱱᱟᱣ ᱵᱚᱱ ᱢᱮᱱᱮᱜᱼᱟ, ᱚᱸᱰᱮ ᱠᱷᱚᱱᱟᱜ ᱨᱮᱸᱜᱮᱡ ᱤᱭᱟᱹ ᱠᱚ ᱡᱟᱦᱟᱸ ᱠᱚ ᱟᱠᱚᱣᱟᱜ ᱜᱩᱱ ᱛᱟᱠᱚ ᱢᱮᱱᱟᱜᱼᱟ, ᱮᱱᱮᱡ ᱥᱮᱨᱮᱧ ᱨᱮ, ᱨᱩ ᱨᱮ, ᱪᱮᱫ ᱨᱮ, ᱟᱨᱴᱤᱥᱴ ᱠᱟᱱᱟ ᱠᱚ, ᱩᱱᱠᱩ ᱦᱚᱸ ᱚᱸᱰᱮ ᱠᱷᱚᱱᱟᱜ ᱟᱣᱟᱨᱰ ᱠᱚ ᱧᱟᱢᱟ ᱢᱮᱱᱛᱮ᱾ ᱦᱮᱸ, ᱟᱫᱚ ᱟᱨ ᱢᱤᱫᱴᱤᱡ ᱦᱚᱞᱟ ᱜᱚᱢᱠᱮ ᱛᱤᱠᱤᱱ ᱠᱤᱱ ᱢᱮᱱ ᱠᱮᱜᱼᱟ, ᱥᱳᱢᱱᱟᱛᱷ ᱵᱮᱥᱨᱟ ᱜᱚᱢᱠᱮ ᱛᱤᱠᱤᱱ, ᱡᱮ ᱴᱟᱠᱟ ᱨᱮ ᱚᱞᱚᱜ ᱢᱟ ᱢᱮᱱᱛᱮ᱾ ᱟᱨ ᱡᱚᱛᱚ ᱦᱚᱲᱟᱜ ᱤᱭᱟᱹ ᱨᱮ ᱚᱱᱟ ᱠᱩᱠᱞᱤ ᱦᱚᱸ ᱨᱟᱠᱟᱵ ᱠᱟᱱᱟ, ᱚᱱᱟ ᱫᱚ ᱪᱮᱫ ᱪᱤᱠᱟᱹᱭᱮᱱᱟ ᱢᱮᱱᱛᱮ᱾ ᱟᱫᱚ ᱦᱤᱡᱩᱜ ᱠᱷᱟᱱ, ᱱᱚᱣᱟ ᱢᱟ ᱱᱤᱛᱚᱜ ᱢᱟ ᱰᱤᱥᱮᱢᱵᱚᱨ, ᱱᱚᱵᱷᱮᱢᱵᱚᱨ ᱠᱟᱱᱟ, ᱰᱤᱥᱮᱢᱵᱚᱨ ᱪᱟᱞᱟᱜᱼᱟ, 2024 ᱢᱤᱫ ᱥᱮᱨᱢᱟ ᱥᱚᱢᱚᱭ ᱮᱢᱚᱜᱚᱜ ᱠᱟᱱᱟ᱾ ᱟᱯᱮ ᱠᱚᱴᱷᱮᱱ ᱱᱮᱦᱚᱨᱚᱜ ᱠᱟᱱᱟ, ᱟᱨ ᱟᱵᱚ ᱟᱥᱮᱠᱟ ᱠᱚᱴᱷᱮᱱ ᱦᱚᱸ ᱱᱚᱝᱠᱟ ᱫᱷᱟᱠᱟ ᱵᱚᱱ ᱞᱟᱜᱟᱣ ᱢᱟ ᱡᱮ 2026 ᱵᱷᱤᱛᱤᱨ ᱨᱮ ᱤᱱᱰᱤᱭᱟᱱ ᱠᱟᱨᱮᱱᱥᱤ ᱫᱚ ᱚᱞ ᱪᱤᱠᱤ ᱛᱮ ᱥᱟᱡᱟᱣ ᱠᱟᱛᱮ, ᱚᱞ ᱪᱤᱠᱤ ᱛᱮ ᱵᱟᱸᱫᱮ ᱠᱟᱛᱮ ᱩᱱᱤ ᱤᱱᱰᱤᱭᱟᱱ ᱠᱟᱨᱮᱱᱥᱤ ᱵᱷᱟᱨᱚᱛ ᱥᱚᱨᱠᱟᱨ ᱨᱮᱭᱟᱜ ᱴᱟᱠᱟ ᱫᱚ ᱪᱷᱮᱞ ᱢᱮᱞ ᱠᱟᱛᱮ ᱵᱷᱟᱨᱚᱛ ᱫᱤᱥᱚᱢ ᱨᱮ ᱩᱱᱤ ᱮᱱᱮᱡ ᱡᱚᱝᱮ ᱚᱰᱚᱠᱚᱜ ᱢᱟ ᱢᱮᱱᱛᱮ ᱤᱧᱟᱹᱜ ᱱᱮᱦᱚᱨ ᱛᱟᱦᱮᱱ ᱠᱟᱱᱟ᱾ ᱟᱨ ᱱᱚᱣᱟ ᱥᱟᱶ ᱛᱮᱜᱮ ᱱᱚᱣᱟ ᱨᱮ ᱡᱚᱛᱚ ᱦᱚᱲ ᱜᱚᱲᱚ ᱯᱮ ᱮᱢᱟ ᱢᱮᱱᱛᱮ ᱤᱧᱟᱹᱜ ᱟᱯᱮ ᱴᱷᱮᱱ ᱟᱯᱤᱞ ᱦᱚᱸ ᱛᱟᱦᱮᱱ ᱠᱟᱱᱟ᱾ ᱟᱨ ᱱᱚᱣᱟ ᱢᱮᱱ ᱠᱟᱛᱮ ᱜᱮ ᱟᱯᱮ ᱡᱚᱛᱚ ᱠᱚᱴᱷᱮᱱ ᱟᱹᱰᱤ ᱟᱹᱰᱤ ᱥᱟᱨᱦᱟᱣ ᱤᱧ ᱪᱟᱞᱮᱫ ᱛᱮ ᱟᱨ ᱵᱤᱫᱟᱹᱭ ᱦᱟᱛᱟᱣᱮᱫᱼᱟ᱾ ᱢᱟ ᱡᱚᱦᱟᱨ᱾ 45. ᱟᱹᱰᱤ ᱟᱹᱰᱤ ᱥᱟᱨᱦᱟᱣ᱾ ᱟᱥᱮᱠᱟ ᱴᱷᱮᱱ ᱠᱩᱠᱞᱤ ᱵᱚ ᱫᱚᱦᱚ ᱞᱮᱫᱼᱟ, ᱟᱥᱮᱠᱟ ᱪᱮᱫ ᱮ ᱪᱤᱠᱟᱹᱭᱮᱫᱼᱟ ᱟᱨ ᱪᱮᱫ ᱛᱟᱭ ᱫᱤᱥ ᱦᱩᱫᱤᱥ᱾ ᱱᱚᱣᱟ ᱟᱸᱡᱚᱢ ᱠᱟᱛᱮ ᱟᱹᱰᱤ ᱦᱟᱦᱟᱲᱟ ᱦᱚᱸ ᱵᱩᱡᱷᱟᱹᱜᱼᱟ ᱟᱨ ᱟᱹᱰᱤ ᱫᱩᱠ ᱦᱚᱸ ᱵᱩᱡᱷᱟᱹᱜᱼᱟ ᱡᱮ ᱩᱱᱟᱹᱜ ᱰᱷᱮᱨ ᱫᱤᱥ ᱦᱩᱫᱤᱥ ᱠᱟᱛᱮ ᱦᱚᱸ ᱠᱚᱢᱚᱱ ᱦᱚᱲ, ᱭᱟᱱᱤ ᱠᱤ ᱱᱟᱦᱟᱜ ᱠᱚᱢᱚᱱ ᱟᱵᱚ ᱦᱚᱲ, ᱟᱵᱚ ᱜᱮ ᱡᱩᱫᱤ ᱱᱚᱣᱟ ᱵᱟᱵᱚ ᱢᱮᱱᱟ, ᱟᱵᱚ ᱜᱮ ᱡᱩᱫᱤ ᱵᱟᱵᱚ ᱪᱤᱠᱤ ᱵᱟᱵᱚ ᱦᱟᱛᱟᱣ ᱫᱟᱲᱮᱭᱟᱜᱼᱟ, ᱵᱟᱵᱚ ᱫᱚᱨᱚᱫᱤᱭᱟᱜᱼᱟ, ᱤᱱᱟᱹᱠᱷᱟᱱ ᱫᱚ ᱥᱚᱨᱠᱟᱨ ᱫᱚ ᱚᱠᱟ ᱨᱮᱦᱚᱸ ᱵᱟᱭ ᱟᱸᱡᱚᱢ ᱫᱟᱲᱮᱭᱟᱜᱼᱟ᱾ ᱟᱥᱮᱠᱟᱭ ᱨᱤᱯᱨᱮᱡᱮᱱᱴᱟ, ᱢᱟᱱᱟᱣᱮᱫᱼᱟ ᱞᱤᱧ, ᱵᱟᱹᱠᱤ ᱱᱚᱣᱟ ᱨᱮᱦᱚᱸ ᱟᱵᱚ ᱦᱚᱲ, ᱟᱵᱚ ᱡᱚᱛᱚ ᱤᱱᱰᱤᱵᱷᱤᱡᱩᱣᱟᱞ ᱡᱩᱫᱤ ᱱᱚᱣᱟ ᱰᱤᱢᱟᱱᱰ ᱵᱚ ᱫᱚᱦᱚ ᱫᱟᱲᱮᱭᱟᱜᱼᱟ, ᱡᱟᱦᱟᱸ ᱱᱟᱦᱟᱜ ᱥᱟᱨᱵᱷᱮ ᱠᱚᱨᱮ ᱦᱩᱭᱩᱜᱼᱟ, ᱡᱟᱦᱟᱸ ᱜᱮ ᱥᱟᱨᱵᱷᱮ ᱠᱚ ᱢᱮᱱᱟᱜᱼᱟ, ᱤᱱᱰᱟᱭᱨᱮᱠᱴᱞᱤ ᱵᱟ ᱰᱟᱭᱨᱮᱠᱴᱞᱤ ᱥᱟᱨᱵᱷᱮ ᱜᱚᱵᱷᱚᱨᱱᱢᱮᱱᱴ ᱠᱷᱚᱱ ᱦᱩᱭᱩᱜ ᱠᱟᱱᱟ, ᱚᱱᱟᱨᱮ ᱡᱩᱫᱤ ᱟᱵᱚ ᱱᱚᱣᱟ ᱪᱤᱠᱤ ᱜᱚᱨᱚᱡᱽ ᱵᱟᱵᱚ ᱫᱮᱠᱷᱟᱣ ᱫᱟᱲᱮᱭᱟᱜᱼᱟ ᱡᱮ ᱚᱱᱟ ᱜᱮᱞᱮ ᱫᱚᱨᱠᱟᱨᱚᱜ ᱠᱟᱱᱟ, ᱚᱱᱟ ᱛᱮᱜᱮᱞᱮ ᱫᱚᱨᱠᱟᱨᱚᱜ ᱠᱟᱱᱟ, ᱚᱱᱠᱟ ᱵᱟᱝᱠᱷᱟᱱ ᱫᱚ ᱟᱥᱮᱠᱟ ᱢᱤᱫᱴᱟᱝ ᱚᱨᱜᱟᱱᱟᱭᱡᱮᱥᱚᱱ ᱪᱮ ᱵᱟᱠᱷᱟᱱ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱦᱩᱭᱩᱜ, ᱪᱮ ᱵᱟᱠᱷᱟᱱ ᱡᱟᱦᱟᱸ ᱜᱮ ᱮᱴᱟᱜ ᱯᱷᱳᱨᱟᱢ ᱟᱨᱦᱚᱸ ᱛᱟᱵᱚ ᱢᱮᱱᱟᱜ, ᱰᱚᱠᱴᱚᱨᱥ ᱯᱷᱳᱨᱟᱢ ᱪᱮ ᱤᱧᱡᱤᱱᱤᱭᱟᱨ ᱯᱷᱳᱨᱟᱢ, ᱱᱩᱠᱩ ᱥᱩᱢᱩᱝ ᱛᱮᱦᱚᱸ ᱵᱟᱝ ᱜᱟᱱᱚᱜᱼᱟ᱾ ᱱᱚᱣᱟ ᱫᱚ ᱡᱚᱛᱚ ᱦᱚᱲᱟᱜ ᱜᱮ ᱠᱩᱨᱩᱢᱩᱴᱩ ᱦᱩᱭᱩᱜ ᱫᱚᱨᱠᱟᱨ᱾ ᱛᱚᱵᱮ ᱮᱱᱟᱝ ᱡᱟᱦᱟᱸ ᱜᱮ ᱫᱤᱥ ᱦᱩᱫᱤᱥ ᱫᱚᱦᱚ ᱟᱠᱟᱱᱟ ᱟᱥᱮᱠᱟ ᱯᱟᱦᱴᱟ ᱠᱷᱚᱱ, ᱚᱱᱟ ᱦᱚᱸ ᱠᱮᱴᱮᱡᱚᱜᱼᱟ᱾ ᱟᱵᱚ ᱡᱚᱛᱚ ᱵᱚ ᱠᱮᱴᱮᱡᱚᱜᱼᱟ ᱟᱨ ᱟᱵᱚᱣᱟᱜ ᱪᱤᱠᱤ ᱦᱚᱸ ᱱᱚᱝᱠᱟ ᱜᱮ ᱠᱮᱴᱮᱡ ᱤᱫᱤᱜᱼᱟ᱾ ᱟᱨ ᱪᱤᱠᱤ ᱠᱮᱴᱮᱡ ᱞᱮᱱᱠᱷᱟᱱ ᱟᱵᱚᱣᱟᱜ ᱥᱳᱥᱟᱭᱴᱤ ᱦᱚᱸ ᱠᱮᱴᱮᱡᱚᱜᱼᱟ ᱟᱨ ᱟᱵᱚ ᱦᱚᱸ ᱪᱮᱛᱟᱱ ᱥᱮᱫ ᱮᱴᱟᱜ ᱦᱚᱲ ᱞᱮᱠᱟ ᱞᱟᱦᱟᱜ ᱞᱟᱹᱜᱤᱫ ᱵᱚ ᱫᱤᱥ ᱦᱩᱫᱤᱥ ᱵᱚ ᱧᱮᱞ ᱧᱟᱢᱟ᱾ ᱱᱚᱣᱟ ᱜᱮ ᱟᱥᱟ ᱠᱟᱛᱮ ᱡᱚᱛᱚ ᱦᱚᱲ ᱴᱷᱮᱱ ᱱᱚᱣᱟ ᱜᱮ ᱟᱥᱟ ᱛᱟᱦᱮᱱᱟ ᱡᱮ ᱡᱚᱛᱚ ᱜᱮ ᱱᱚᱣᱟ ᱦᱤᱡᱩᱜ ᱠᱟᱱ ᱥᱚᱢᱚᱭ ᱨᱮ ᱡᱟᱦᱟᱸ ᱜᱮ ᱱᱟᱦᱟᱜ ᱥᱚᱨᱠᱟᱨ ᱥᱮᱫ ᱠᱷᱚᱱ ᱠᱷᱚᱡᱽ ᱠᱷᱚᱵᱚᱨ ᱦᱩᱭᱩᱜᱼᱟ, ᱚᱱᱟ ᱨᱮᱫᱚ ᱟᱵᱚ ᱱᱚᱣᱟ ᱚᱞ ᱪᱤᱠᱤ ᱜᱚᱨᱚᱡᱽ ᱫᱚ ᱡᱚᱛᱚ ᱦᱚᱲ ᱜᱮᱵᱚ ᱞᱟᱹᱭ ᱥᱚᱫᱚᱨ ᱢᱟ᱾ ᱟᱨ ᱱᱚᱣᱟ ᱜᱮᱞᱮ ᱫᱚᱨᱠᱟᱨᱚᱜ ᱠᱟᱱᱟ, ᱱᱚᱣᱟ ᱛᱮᱜᱮ ᱡᱚᱛᱚ ᱟᱞᱮ ᱠᱟᱹᱢᱤ ᱥᱟᱱᱟᱭᱮᱫ ᱞᱮᱭᱟ ᱢᱮᱱᱛᱮ ᱵᱚ ᱥᱚᱫᱚᱨ ᱢᱟ᱾ ᱟᱪᱪᱷᱟ, ᱥᱚᱢᱚᱭ ᱠᱚᱢᱟ ᱟᱹᱰᱤ ᱜᱮ ᱯᱚᱞᱚᱢ ᱦᱩᱭ ᱠᱟᱱᱟ᱾ ᱟᱫᱚ ᱟᱨᱦᱚᱸ ᱯᱮᱲᱟ ᱠᱚ ᱢᱮᱱᱟᱜ ᱠᱚᱣᱟ ᱢᱮᱱ ᱞᱟᱹᱜᱤᱫ ᱫᱚ, ᱵᱟᱹᱠᱤ ᱱᱤᱛ ᱚᱱᱠᱟ ᱥᱚᱢᱚᱭ ᱦᱩᱭᱱᱟ, ᱞᱟᱡ ᱨᱮ ᱨᱮᱸᱜᱮᱡ ᱛᱟᱦᱮᱱ ᱠᱷᱟᱱ ᱵᱚᱦᱚᱜ ᱨᱮ ᱡᱟᱦᱟᱱᱟᱜ ᱦᱚᱸ ᱵᱟᱝ ᱵᱚᱞᱚᱱᱟ, ᱡᱟᱦᱟᱱ ᱵᱮᱥ ᱵᱮᱥ ᱠᱟᱛᱷᱟ ᱦᱚᱸ ᱛᱟᱵᱚ ᱵᱟᱝ ᱟᱸᱡᱚᱢ ᱥᱟᱱᱟ ᱵᱚᱱᱟ᱾ ᱟᱫᱚ ᱚᱱᱟᱛᱮ ᱱᱚᱰᱮ ᱢᱤᱫ ᱥᱚᱢᱚᱭ ᱞᱟᱹᱜᱤᱫ ᱫᱚ ᱱᱚᱰᱮ ᱵᱚ ᱱᱚᱣᱟ ᱠᱟᱛᱷᱟ ᱠᱚᱫᱚ ᱠᱮᱪᱮᱫ ᱧᱚᱜᱮᱜᱼᱟ᱾ ᱟᱨ ᱡᱚᱢ ᱵᱟᱲᱟ ᱠᱟᱛᱮ ᱟᱨᱦᱚᱸ ᱡᱟᱦᱟᱸ ᱛᱟᱵᱚ ᱯᱮᱲᱟ ᱠᱤᱱ ᱛᱟᱦᱮᱸᱭᱮᱱᱟ ᱠᱚ, ᱩᱱᱠᱩ ᱵᱚ ᱟᱸᱡᱚᱢ ᱥᱟᱹᱨᱤ ᱠᱚᱣᱟ᱾ ᱢᱟ ᱛᱚᱵᱮ ᱱᱤᱛᱚᱜ ᱡᱚᱦᱟᱨ᱾ ᱢᱤᱫ ᱰᱚᱸᱰᱮᱠ ᱞᱟᱹᱜᱤᱫ ᱡᱚᱛᱚ ᱵᱚ ᱵᱷᱟᱝᱜᱩᱲ ᱧᱚᱜᱚᱜᱼᱟ, ᱡᱚᱢ ᱵᱟᱲᱟ ᱠᱟᱛᱮ ᱟᱨᱦᱚᱸ ᱡᱚᱛᱚ ᱵᱚ ᱟᱨ ᱡᱟᱦᱟᱸ ᱜᱮ ᱟᱵᱚᱨᱮᱱ ᱜᱟᱞᱚᱪᱤᱭᱟᱹ ᱠᱚ ᱢᱮᱱᱟᱜᱼᱟ, ᱩᱱᱠᱩ ᱴᱷᱮᱱ ᱵᱚ ᱟᱠᱚᱣᱟᱜ ᱠᱟᱛᱷᱟ ᱵᱚ ᱟᱸᱡᱚᱢᱟ᱾ ᱢᱟ ᱛᱚᱵᱮ᱾ ᱦᱳᱭ᱾ ᱱᱮ᱾ ᱰᱟᱺᱜᱩᱣᱟᱹ ᱠᱩᱲᱤ ᱦᱚᱸ ᱵᱟᱭ ᱧᱮᱞ ᱧᱟᱢ ᱞᱮᱫ ᱠᱚ ᱢᱤᱫᱴᱮᱡ ᱜᱟᱱ᱾ ᱪᱮᱫ ᱠᱮᱢᱨᱟ ᱢᱮ᱾ ᱛᱮᱦᱮᱧ ᱫᱚ ᱱᱟᱦᱟᱜ ᱥᱴᱮᱡᱽ ᱨᱮ ᱟᱹᱰᱤ ᱵᱮᱥ ᱵᱮᱥ ᱥᱮᱨᱮᱧ ᱪᱟᱹᱞᱩᱜ ᱠᱟᱱᱟ᱾ ᱥᱮᱨᱮᱧ ᱫᱚ ᱥᱤᱞᱮᱠᱥᱚᱱ ᱥᱮᱨᱮᱧ ᱢᱮᱱᱟᱜ ᱤᱧᱟᱹᱜ ᱢᱳᱵᱟᱭᱤᱞ ᱨᱮ᱾ ᱵᱟᱝ ᱞᱩᱦᱩᱠ ᱦᱚᱸᱭ ᱞᱩᱦᱩᱠᱟ᱾ ᱛᱤᱱᱟᱹᱜ ᱜᱮ ᱪᱮᱫ ᱜᱷᱚᱱᱴᱟ? ᱡᱟᱹᱥᱛᱤ ᱮᱱᱟ ᱜᱷᱚᱱᱴᱟ᱾ ᱛᱤᱱᱟᱹᱜ?